ᱵᱚᱭᱦᱟ, ᱥᱟᱱᱟᱢ ᱠᱷᱚᱱᱟᱜ ᱢᱟᱲᱟᱝ ᱛᱮ ᱢᱟᱨᱟᱝ ᱠᱚᱫᱚ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱟᱫᱚ ᱛᱮᱦᱮᱧ ᱦᱚᱸ ᱡᱟᱦᱟᱸ ᱛᱷᱩᱛᱤᱧ ᱟᱸᱡᱚᱢ ᱟᱵᱚᱱ ᱠᱟᱱᱟ, ᱚᱱᱟ ᱫᱚ ᱫᱤᱱᱟᱹᱢ ᱫᱤᱱ ᱨᱮᱱᱟᱜ ᱨᱚᱲ ᱠᱟᱛᱷᱟ ᱛᱟᱞᱟ ᱨᱮᱱᱟᱜ ᱨᱚᱲ ᱢᱮᱥᱟ ᱠᱟᱛᱷᱟ ᱜᱮ ᱠᱟᱱ ᱛᱟᱵᱚᱱᱟ᱾ ᱚᱱᱟ ᱫᱚ ᱦᱩᱭᱩᱜ ᱠᱟᱱᱟ ᱛᱚᱞ᱾ ᱢᱟ ᱛᱟᱦᱞᱮ ᱥᱟᱱᱟᱢ ᱠᱚᱜᱮ ᱵᱚᱱ ᱟᱸᱡᱚᱢ ᱥᱟᱸᱜᱮ ᱠᱟᱜ ᱢᱟ᱾ ᱱᱚᱣᱟ ᱨᱚᱲ ᱠᱟᱛᱷᱟ ᱫᱚ, ᱛᱚᱞ ᱠᱟᱛᱷᱟ ᱫᱚ ᱟᱵᱚᱣᱟᱜ ᱠᱟᱱ ᱜᱮᱭᱟ᱾ ᱚᱱᱟ ᱫᱚ ᱟᱵᱚᱣᱟᱜ ᱨᱚᱲ ᱠᱟᱛᱷᱟ ᱛᱟᱞᱟ ᱨᱮᱦᱚᱸ ᱵᱚᱱ ᱨᱚᱲ ᱵᱟᱲᱟ ᱦᱟᱜ ᱜᱮᱭᱟ᱾ ᱟᱨ ᱵᱚᱱ ᱧᱮᱞ ᱟᱠᱟᱫ ᱜᱮᱭᱟ, ᱟᱵᱚᱨᱮᱱ ᱜᱟᱹᱭ ᱰᱟᱝᱨᱟ, ᱠᱟᱰᱟ ᱵᱤᱛᱠᱤᱞ, ᱢᱤᱦᱩ ᱢᱮᱨᱚᱢ, ᱵᱷᱤᱰᱤ ᱠᱚ ᱵᱟᱵᱮᱨ ᱛᱮ ᱟᱨ ᱵᱟᱝᱠᱷᱟᱱ ᱥᱤᱠᱲᱤ ᱛᱮᱦᱚᱸ ᱵᱚᱱ ᱛᱚᱞ ᱵᱟᱲᱟ ᱠᱚᱜᱮᱭᱟ᱾ ᱟᱵᱚ ᱢᱟᱹᱱᱢᱤ ᱦᱚᱸ ᱵᱟᱵᱮᱨ ᱛᱮᱫᱚ ᱵᱚᱱ ᱛᱚᱞ ᱦᱚᱪᱚ ᱜᱚᱫᱚᱜ ᱜᱮᱭᱟ᱾ ᱡᱮᱞᱮᱠᱟ, ᱡᱟᱦᱟᱱᱟᱜ ᱵᱚᱱ ᱠᱟᱹᱭ ᱞᱮᱠᱷᱟᱱ ᱰᱟᱸᱰᱟ ᱨᱮ ᱛᱚᱞ ᱠᱟᱛᱮ ᱯᱩᱞᱤᱥ ᱦᱚᱸᱠᱚ ᱥᱟᱵ ᱤᱫᱤ ᱵᱚᱱ ᱜᱮᱭᱟ᱾ ᱟᱨ ᱵᱟᱝᱠᱷᱟᱱ ᱱᱚᱝᱠᱟ ᱦᱚᱸᱵᱚᱱ ᱧᱮᱞ ᱟᱠᱟᱫᱟ ᱡᱮ ᱟᱵᱚᱨᱮᱱ ᱠᱟᱹᱴᱤᱡ ᱜᱤᱫᱽᱨᱟᱹ ᱠᱚᱦᱚᱸ ᱰᱟᱸᱰᱟ ᱠᱚᱨᱮ ᱠᱟᱹᱣᱰᱤ ᱠᱚᱦᱚᱸ ᱵᱚᱱ ᱛᱚᱞ ᱟᱠᱚ ᱜᱮᱭᱟ᱾ ᱟᱵᱚ ᱥᱮᱬᱟ ᱦᱚᱲ ᱦᱚᱸ ᱥᱳᱯᱳ ᱵᱟᱹᱡᱩ ᱠᱚᱨᱮ ᱢᱟᱫᱽᱞᱤ ᱟᱨ ᱵᱟᱝᱠᱷᱟᱱ ᱛᱟᱵᱤᱡ ᱠᱚᱦᱚᱸ ᱵᱚᱱ ᱛᱚᱞ ᱵᱟᱲᱟ ᱡᱚᱝ ᱜᱮᱭᱟ᱾ ᱮᱠᱮᱱ ᱚᱱᱟ ᱥᱩᱢᱩᱝ ᱫᱚ ᱵᱟᱝ, ᱟᱵᱚ ᱢᱟᱹᱱᱢᱤ ᱫᱚ ᱠᱟᱛᱷᱟ ᱛᱮᱦᱚᱸ ᱵᱚᱱ ᱛᱚᱞᱚᱜ ᱜᱮᱭᱟ᱾ ᱟᱵᱚ ᱫᱚ ᱵᱤᱪᱟᱹᱨ ᱟᱪᱟᱨ ᱠᱚᱨᱮ ᱟᱭᱢᱟ ᱫᱷᱟᱣ ᱟᱭᱢᱟ ᱦᱚᱲ ᱜᱮ ᱠᱟᱛᱷᱟ ᱛᱮᱦᱚᱸ ᱵᱚᱱ ᱛᱚᱞ ᱵᱟᱲᱟ ᱟᱠᱟᱫ ᱠᱚᱜᱮᱭᱟ᱾ ᱟᱨ ᱱᱚᱝᱠᱟ ᱦᱚᱸᱵᱚᱱ ᱟᱸᱡᱚᱢ ᱵᱟᱲᱟ ᱟᱠᱟᱫ ᱜᱮᱭᱟ, ᱯᱟᱞᱮᱱ ᱡᱟᱦᱟᱸᱭ ᱢᱤᱫ ᱠᱚᱲᱟ ᱦᱚᱭᱛᱳ ᱢᱤᱫ ᱡᱟᱦᱟᱸ ᱟᱛᱳ ᱨᱮ ᱟᱡᱤᱡ ᱫᱩᱞᱟᱹᱲᱤᱭᱟᱹ ᱥᱟᱞᱟᱜ ᱛᱮ ᱛᱚᱯᱚᱞ ᱟᱠᱟᱱ ᱠᱷᱟᱹᱛᱤᱨ ᱩᱱᱤ ᱛᱤᱨᱞᱟᱹ ᱴᱷᱮᱱ ᱮ ᱥᱮᱱ ᱟᱠᱟᱱᱟ ᱧᱟᱯᱟᱢᱚᱜ ᱞᱟᱹᱜᱤᱫ ᱛᱮ᱾ ᱟᱫᱚ ᱚᱱᱟ ᱟᱛᱳ ᱨᱮᱱ ᱟᱛᱳ ᱠᱚᱲᱟ ᱠᱚᱫᱚ ᱩᱱᱤ ᱠᱚᱲᱟ ᱠᱚ ᱫᱤᱥᱟᱹ ᱞᱮᱫᱮ ᱨᱮ ᱟᱫᱚ ᱠᱚ ᱛᱚᱞ ᱠᱮᱫᱮᱭᱟ᱾ ᱟᱨ ᱟᱡᱤᱡ ᱫᱩᱞᱟᱹᱲᱤᱭᱟᱹ ᱦᱚᱸ ᱟᱡ ᱴᱷᱮᱱ ᱠᱚ ᱥᱳᱯᱨᱳᱫ ᱟᱫᱮᱭᱟ, ᱡᱟᱛᱮ ᱩᱱᱤ ᱟᱡᱤᱡ ᱫᱩᱞᱟᱹᱲᱤᱭᱟᱹᱭ ᱫᱚᱦᱚᱭᱮ ᱢᱟ ᱟᱨ ᱥᱚᱝᱥᱟᱨ ᱠᱟᱛᱮ ᱠᱤᱱ ᱡᱚᱢ ᱢᱟ᱾ ᱛᱚᱞ ᱫᱚ ᱢᱚᱱᱮ ᱡᱤᱣᱤ ᱦᱚᱸ ᱛᱚᱞᱚᱜ ᱜᱮ ᱛᱟᱵᱚᱱᱟ᱾ ᱟᱵᱚ ᱫᱚ ᱚᱲᱟᱜ ᱥᱚᱝᱥᱟᱨ ᱨᱮᱦᱚᱸ ᱛᱚᱞ ᱢᱮᱱᱟᱜ ᱟᱠᱟᱫ ᱵᱚᱱᱟ᱾ ᱚᱠᱚᱭ ᱠᱚᱫᱚ ᱥᱚᱨᱠᱟᱨᱤ ᱠᱟᱹᱢᱤ ᱠᱚᱨᱮ ᱦᱚᱸ ᱛᱚᱞ ᱢᱮᱱᱟᱜ ᱵᱚᱱᱟ᱾ ᱚᱠᱚᱭ ᱠᱚᱫᱚ ᱵᱟᱹᱱᱤᱡᱽ ᱵᱮᱯᱟᱨ ᱨᱮ ᱛᱚᱞ ᱢᱮᱱᱟᱜ ᱵᱚᱱᱟ᱾ ᱟᱨ ᱚᱠᱚᱭ ᱠᱚᱫᱚ ᱪᱟᱥᱵᱟᱥ ᱠᱚᱨᱮ ᱦᱚᱸ ᱛᱚᱞ ᱢᱮᱱᱟᱜ ᱵᱚᱱᱟ᱾ ᱟᱵᱚ ᱫᱚ ᱥᱟᱶᱛᱟ ᱥᱩᱥᱟᱹᱨ ᱠᱟᱹᱢᱤ ᱨᱮᱦᱚᱸ ᱛᱚᱞ ᱢᱮᱱᱟᱜ ᱵᱚᱱᱟ᱾ ᱚᱠᱚᱭ ᱠᱚᱫᱚ ᱚᱞᱚᱜ ᱯᱟᱲᱦᱟᱣ ᱨᱮ ᱛᱚᱞ ᱢᱮᱱᱟᱜ ᱵᱚᱱᱟ᱾ ᱚᱠᱚᱭ ᱠᱚᱫᱚ ᱯᱩᱛᱷᱤ ᱚᱞ ᱨᱮ ᱛᱚᱞ ᱢᱮᱱᱟᱜ ᱵᱚᱱᱟ᱾ ᱚᱠᱚᱭ ᱠᱚᱫᱚ ᱥᱮᱨᱮᱧ ᱨᱮ ᱛᱚᱞ ᱢᱮᱱᱟᱜ ᱵᱚᱱᱟ, ᱚᱠᱚᱭ ᱠᱚᱫᱚ ᱵᱚᱸᱜᱟ ᱵᱩᱨᱩ ᱴᱷᱮᱱ ᱦᱚᱸ ᱛᱚᱞ ᱢᱮᱱᱟᱜ ᱵᱚᱱᱟ᱾ ᱱᱚᱣᱟ ᱫᱷᱟᱹᱨᱛᱤ ᱨᱮ ᱦᱮᱡ ᱠᱟᱛᱮ ᱵᱤᱨ ᱵᱩᱨᱩ, ᱫᱟᱨᱮ ᱱᱟᱹᱲᱤ, ᱱᱟᱹᱭ ᱜᱟᱰᱟ ᱥᱟᱞᱟᱜ ᱦᱚᱸ ᱛᱚᱞ ᱢᱮᱱᱟᱜ ᱟᱠᱟᱫ ᱵᱚᱱᱟ᱾ ᱟᱵᱚ ᱟᱵᱚ ᱛᱟᱞᱟᱨᱮ ᱥᱚᱦᱟᱜᱽ ᱥᱟᱹᱜᱟᱹᱭ ᱨᱮᱱᱟᱜ ᱛᱚᱞ ᱦᱚᱸ ᱢᱮᱱᱟᱜ ᱛᱟᱵᱚᱱᱟ᱾ ᱚᱠᱛᱚ ᱥᱟᱞᱟᱜ ᱦᱚᱸ ᱛᱚᱞ ᱢᱮᱱᱟᱜ ᱛᱟᱵᱚᱱᱟ᱾ ᱟᱫᱚ ᱱᱤᱛᱚᱜ ᱫᱚ ᱡᱩᱨᱤᱯᱟᱹᱨᱤ ᱛᱚᱞ ᱠᱟᱛᱷᱟ ᱥᱮᱫ ᱜᱤᱧ ᱢᱚᱦᱰᱟ ᱞᱮᱱ ᱜᱮ᱾ ᱡᱮᱞᱮᱠᱟ ᱛᱷᱩᱛᱤ ᱜᱟᱞᱢᱟᱨᱟᱣ ᱥᱟᱞᱟᱜ ᱦᱚᱸ ᱛᱚᱞ ᱢᱮᱱᱟᱜ ᱟᱠᱟᱫ ᱛᱟᱵᱚᱱᱟ᱾ ᱢᱤᱫ ᱫᱤᱱ ᱜᱚᱲᱚᱢ ᱵᱩᱲᱦᱤᱧ ᱠᱩᱞᱤ ᱠᱮᱫᱮᱭᱟ, "ᱦᱮᱸ ᱜᱚᱲᱚᱢ ᱵᱩᱲᱦᱤ, ᱟᱢ ᱫᱚ ᱡᱟᱹᱱᱤᱡ ᱡᱮᱠᱷᱚᱱ ᱜᱮ ᱠᱩᱲᱤ ᱜᱮᱢ ᱛᱟᱦᱮᱸ ᱠᱟᱱᱟ, ᱩᱱ ᱫᱚ ᱫᱚᱢᱮ ᱪᱮᱦᱨᱟᱢ ᱛᱟᱦᱮᱸ ᱠᱟᱱᱟ᱾ ᱩᱱ ᱚᱠᱛᱚ ᱫᱚ ᱛᱤᱱᱟᱹᱜ ᱠᱚᱲᱟ ᱪᱚ ᱟᱢ ᱥᱟᱞᱟᱜ ᱛᱚᱞ ᱨᱮᱱᱟᱜ ᱠᱚ ᱨᱤᱠᱟᱹ ᱞᱮᱫ ᱛᱟᱦᱮᱸᱫ, ᱛᱚᱞᱚᱜ ᱨᱮᱱᱟᱜ ᱠᱚ ᱨᱤᱠᱟᱹ ᱞᱮᱫ ᱛᱟᱦᱮᱸᱫ᱾" ᱟᱫᱚ ᱜᱚᱲᱚᱢ ᱵᱩᱲᱦᱤ ᱫᱚ ᱞᱟᱸᱫᱟ ᱞᱟᱸᱫᱟ ᱛᱮ ᱞᱟᱹᱭ ᱠᱮᱫᱟ, "ᱦᱮᱸᱫᱟᱭᱟ, ᱯᱟᱹᱦᱤᱞᱟᱜ ᱰᱟᱺᱜᱩᱣᱟᱹ ᱵᱤᱫᱟᱹᱞ ᱨᱮᱱᱟᱜ ᱠᱟᱛᱷᱟᱢ ᱩᱭᱦᱟᱹᱨ ᱟᱹᱫᱤᱧᱟ?" "ᱦᱳᱭ ᱭᱟ ᱜᱚᱲᱚᱢ, ᱴᱷᱤᱠ ᱜᱮᱢ ᱞᱟᱹᱭᱮᱫ ᱠᱟᱱᱟ᱾ ᱩᱱ ᱚᱠᱛᱚ ᱫᱚ ᱤᱧ ᱛᱟᱭᱚᱢ ᱨᱮ ᱟᱹᱰᱤ ᱜᱟᱱ ᱠᱚᱲᱟ ᱜᱮᱠᱚ ᱟᱹᱪᱩᱨ ᱵᱟᱲᱟᱜ ᱛᱟᱦᱮᱸᱫ ᱟᱨ ᱠᱚ ᱯᱟᱸᱡᱟ ᱵᱟᱲᱟ ᱞᱮᱫᱤᱧ ᱛᱟᱦᱮᱸᱫ᱾ ᱤᱧ ᱦᱚᱸ ᱩᱱ ᱫᱚ ᱴᱤᱨ ᱞᱮᱠᱟᱧ ᱯᱷᱟᱱᱴᱤᱞ ᱟᱹᱪᱩᱨᱚᱜ ᱛᱟᱦᱮᱸᱫ᱾ ᱟᱹᱰᱤ ᱜᱟᱱ ᱠᱚᱲᱟ ᱠᱚᱜᱮ ᱤᱧ ᱥᱟᱞᱟᱜ ᱛᱚᱞᱚᱜ ᱨᱮᱱᱟᱜ ᱫᱚᱠᱚ ᱨᱤᱠᱟᱹ ᱞᱮᱫ ᱜᱮ ᱛᱟᱦᱮᱸᱫ, ᱛᱚᱵᱮ ᱯᱟᱛᱛᱟ ᱜᱮ ᱵᱟᱹᱧ ᱮᱢᱟ ᱠᱚ ᱛᱟᱦᱮᱸᱫ᱾ ᱟᱫᱚᱭᱟ, ᱥᱟᱲ ᱵᱟᱦᱟ ᱨᱮᱫᱚ ᱩᱨᱩ ᱜᱷᱚᱸᱣᱟᱨ ᱫᱚ ᱪᱮᱫᱟᱜ ᱵᱟᱠᱚ ᱟᱹᱪᱩᱨ ᱵᱟᱲᱟᱭᱟ ᱧᱮᱞᱮ ᱥᱩᱱᱩᱢ ᱪᱮᱯᱮᱡ ᱞᱟᱹᱜᱤᱫ ᱛᱮᱫᱚ?" ᱩᱱ ᱚᱠᱛᱚ ᱫᱚ ᱤᱧᱟᱹᱜ ᱪᱚᱴ ᱯᱷᱮᱰ ᱩᱭᱦᱟᱹᱨ ᱛᱮᱱᱟᱜ ᱦᱚᱸ ᱵᱟᱱᱰᱚ ᱥᱟᱠᱟᱢ ᱞᱮᱠᱟ ᱚᱴᱟᱝ ᱟᱹᱪᱩᱨᱚᱜ ᱛᱤᱧ ᱛᱟᱦᱮᱸᱫ᱾ ᱟᱫᱚ ᱜᱚᱲᱚᱢ ᱦᱟᱲᱟᱢ ᱡᱚᱴᱟᱣ ᱛᱟᱭᱚᱢ ᱫᱚ ᱚᱱᱟ ᱩᱭᱦᱟᱹᱨ ᱵᱷᱟᱵᱽᱱᱟ ᱠᱚᱫᱚ ᱚᱠᱟ ᱥᱮᱫ ᱪᱚ ᱚᱴᱟᱝ ᱪᱟᱵᱟᱭᱮᱱ ᱛᱤᱧᱟ᱾ ᱧᱮᱞ ᱦᱚᱸ ᱵᱟᱹᱧ ᱧᱮᱞ ᱛᱤᱭᱳᱜ ᱞᱮᱫᱟ᱾ ᱡᱩᱣᱟᱹᱱ ᱚᱠᱛᱚ ᱨᱮ ᱛᱤᱱᱟᱹᱜ ᱡᱮ ᱥᱟᱲ ᱵᱟᱦᱟ ᱡᱮ ᱥᱩᱫ ᱨᱤᱧ ᱜᱚᱥᱚ ᱢᱚᱥᱚᱫ ᱟᱠᱟᱫᱟ, ᱚᱱᱟ ᱨᱮᱱᱟᱜ ᱞᱮᱠᱷᱟ ᱡᱚᱠᱷᱟ ᱫᱚ ᱵᱟᱹᱱᱩᱜ ᱟᱠᱟᱫᱟ᱾ ᱩᱱ ᱫᱚ ᱵᱟᱦᱟ ᱧᱮᱞ ᱠᱟᱛᱮ ᱦᱚᱸ ᱵᱟᱹᱧ ᱩᱭᱦᱟᱹᱨ ᱛᱟᱦᱮᱸᱫ ᱡᱮ ᱢᱤᱫ ᱫᱤᱱ ᱦᱤᱞᱳᱜ ᱫᱚ ᱱᱚᱣᱟ ᱵᱟᱦᱟ ᱦᱚᱸ ᱜᱚᱥᱚ ᱢᱚᱥᱚᱫᱚᱜᱼᱟ ᱢᱮᱱᱛᱮ᱾ ᱱᱤᱛᱚᱜ ᱫᱚ ᱟᱢ ᱜᱚᱲᱚᱢ ᱦᱟᱲᱟᱢ ᱜᱮ ᱤᱧᱤᱡ ᱢᱟᱹᱱᱤᱠ ᱫᱚ, ᱟᱨ ᱤᱧ ᱫᱚ ᱟᱡᱤᱡ ᱦᱤᱨᱟᱹ ᱠᱟᱹᱱᱟᱹᱧ᱾ ᱦᱟᱱᱮ ᱡᱮ ᱡᱩᱣᱟᱹᱱ ᱚᱠᱛᱚ ᱨᱮ ᱰᱷᱚᱸᱜᱟ ᱨᱮᱞᱤᱧ ᱫᱮᱡ ᱟᱠᱟᱱᱟ, ᱟᱫᱚ ᱱᱤᱛᱚᱜ ᱦᱟᱹᱵᱤᱡ ᱦᱚᱸ ᱚᱱᱟ ᱰᱷᱚᱸᱜᱟ ᱨᱮᱜᱮ ᱫᱮᱡ ᱨᱮᱜᱮ ᱢᱮᱱᱟᱜ ᱞᱤᱧᱟ᱾ ᱛᱚᱵᱮ ᱱᱤᱛᱚᱜᱟᱜ ᱩᱭᱦᱟᱹᱨ ᱵᱷᱟᱵᱽᱱᱟ ᱫᱚ ᱯᱟᱹᱦᱤᱞᱟᱜ ᱞᱮᱠᱟ ᱫᱚ ᱵᱟᱹᱱᱩᱜ ᱟᱠᱟᱫᱟ᱾ ᱵᱟᱹᱲᱤᱡᱟᱜ ᱦᱚᱸᱢ ᱵᱚᱜᱮ ᱫᱟᱲᱮᱭᱟᱜᱼᱟ, ᱵᱟᱹᱲᱤᱡ ᱢᱚᱱᱮ ᱦᱚᱸᱢ ᱥᱟᱢᱴᱟᱣ ᱫᱟᱲᱮᱭᱟᱜ ᱜᱮᱭᱟ, ᱢᱮᱱᱠᱷᱟᱱ ᱵᱟᱹᱲᱤᱡᱟᱜ ᱩᱭᱦᱟᱹᱨ ᱵᱷᱟᱵᱽᱱᱟ ᱫᱚ ᱵᱟᱢ ᱥᱩᱫᱷᱨᱟᱹᱣ ᱠᱮᱭᱟ᱾ ᱠᱟᱹᱢᱤ ᱠᱟᱹᱥᱱᱤ ᱛᱟᱞᱟ ᱨᱮᱦᱚᱸ ᱟᱡ ᱢᱤᱫ ᱞᱮᱠᱟᱭ ᱞᱟᱹᱭ ᱜᱚᱫ ᱞᱮᱠᱷᱟᱱ ᱟᱨ ᱤᱧ ᱢᱤᱫ ᱞᱮᱠᱟᱧ ᱞᱟᱹᱭ ᱜᱚᱫᱟ᱾ ᱠᱟᱛᱷᱟ ᱨᱮᱱᱟᱜ ᱛᱚᱯᱚᱞ ᱦᱚᱸ ᱚᱱᱠᱟ ᱵᱟᱝ ᱜᱟᱵᱟᱱ ᱜᱚᱫᱚᱜ ᱛᱟᱹᱞᱤᱧ ᱜᱮᱭᱟ᱾ ᱟᱫᱚ ᱠᱟᱛᱷᱟ ᱵᱟᱝ ᱯᱟᱱᱛᱮ ᱜᱚᱫᱚᱜ ᱨᱮᱦᱚᱸ ᱡᱟᱦᱟᱸᱭᱟᱜ ᱠᱟᱛᱷᱟ ᱜᱮ ᱡᱮᱴᱷᱚ ᱜᱚᱫᱚᱜ ᱛᱟᱹᱞᱤᱧ ᱜᱮᱭᱟ᱾ ᱟᱫᱚ ᱚᱱᱠᱟ ᱛᱮᱜᱮ ᱥᱚᱝᱥᱟᱨ ᱫᱚ ᱪᱟᱞᱟᱣ ᱤᱫᱤᱜ ᱠᱟᱱ ᱛᱟᱹᱞᱤᱧᱟ᱾ ᱟᱨ ᱱᱚᱜᱼᱚᱭ ᱱᱤᱛ ᱦᱟᱹᱵᱤᱡ ᱦᱚᱸ ᱟᱹᱞᱤᱧ ᱛᱟᱞᱟ ᱨᱮᱱᱟᱜ ᱛᱚᱞ ᱫᱚ ᱢᱮᱱᱟᱜ ᱟᱠᱟᱫ ᱜᱮ ᱛᱟᱹᱞᱤᱧᱟ᱾ ᱢᱟ ᱮᱱᱠᱷᱟᱱ ᱵᱚᱭᱦᱟ, ᱛᱮᱦᱮᱧᱟᱜ ᱛᱷᱩᱛᱤ ᱫᱚ ᱱᱚᱰᱮ ᱜᱤᱧ ᱢᱩᱪᱟᱹᱫ ᱠᱮᱫᱟ, ᱱᱚᱣᱟ ᱛᱚᱞ ᱠᱟᱛᱷᱟ ᱫᱚ᱾ ᱢᱟ ᱮᱱᱠᱷᱟᱱ ᱫᱚᱦᱲᱟ ᱛᱮ ᱥᱟᱱᱟᱢ ᱠᱚᱜᱮ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱥᱩᱢᱤᱧ ᱪᱟᱞ ᱟᱵᱚᱱ ᱠᱟᱱᱟ᱾ ᱱᱟᱯᱟᱭ ᱟᱨ ᱨᱟᱹᱥᱠᱟᱹ ᱨᱮ ᱛᱟᱦᱮᱸ ᱠᱚᱜ ᱛᱟᱵᱚᱱ ᱯᱮ᱾